ᱦᱩᱞ ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ, ᱯᱚᱥᱪᱤᱢ ᱵᱟᱝᱞᱟ ᱟᱥᱮᱠᱟ ᱯᱟᱦᱴᱟ ᱥᱮᱫ ᱠᱷᱚᱱᱟᱜ CRI office ᱨᱮ ᱰᱮᱯᱩᱴᱮᱥᱚᱱ᱾ ᱠᱷᱚᱵᱚᱨ ᱥᱟᱢᱮᱞᱟᱭ ᱛᱮ, ᱯᱚᱞᱚᱢᱮᱱ 4 ᱥᱮᱯᱴᱮᱢᱵᱚᱨ ᱵᱩᱫᱷᱵᱟᱨ ᱦᱤᱞᱳᱜ ᱠᱳᱞᱠᱟᱛᱟ ᱨᱮᱱᱟᱝ CRI ᱢᱮᱱᱮᱛ ᱠᱟᱞᱪᱟᱨᱟᱞ ᱮᱱᱰ ᱨᱤᱥᱟᱨᱪ ᱤᱱᱥᱴᱤᱴᱤᱭᱩᱴ ᱨᱮ ᱯᱨᱚᱛᱤᱱᱤᱫᱷᱤᱢᱩᱞᱚᱠ ᱰᱮᱯᱩᱴᱮᱥᱚᱱ ᱠᱚ ᱮᱢ ᱠᱮᱫᱟ᱾ ᱢᱩᱞ ᱫᱟᱹᱵᱤ ᱫᱚ ᱛᱟᱦᱮᱸ ᱠᱟᱱᱟ, ᱠᱷᱚᱛᱨᱤᱭᱚ ᱠᱩᱲᱵᱤ ᱠᱚ ᱪᱮᱠᱟ ᱠᱟᱛᱮ ᱥᱤᱰᱩᱞ ᱴᱨᱟᱭᱤᱵ ᱦᱩᱭᱩᱜ ᱨᱮᱱᱟᱝ ᱯᱟᱨᱢᱤᱥᱚᱱ ᱮ ᱮᱢ ᱠᱮᱫᱟ CRI᱾ ᱟᱹᱰᱤ ᱟᱭᱢᱟ ᱦᱚᱲ ᱜᱮᱵᱚᱱ ᱵᱟᱰᱟᱭᱟ, ᱵᱚᱨᱩᱱ ᱢᱟᱦᱟᱛᱚ ᱧᱩᱛᱩᱢᱟᱱ ᱢᱤᱫ ᱠᱩᱲᱵᱤ ᱯᱚᱞᱚᱢᱮᱱ ᱞᱳᱠᱥᱚᱵᱷᱟ ᱵᱟᱪᱷᱱᱟᱣ ᱨᱮ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱᱮ ᱠᱚᱱᱴᱮᱥᱴ ᱞᱮᱫᱟ᱾ ᱚᱱᱟᱨᱮ ᱵᱤᱨᱳᱫᱷ ᱦᱩᱭ ᱞᱮᱱᱟ ᱟᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱥᱮᱫ ᱠᱷᱚᱱᱟᱜ ᱠᱷᱚᱸᱫᱽᱨᱚᱱ ᱠᱟᱛᱮ ᱵᱟᱰᱟᱭ ᱧᱟᱢ ᱞᱮᱱᱟ, ᱵᱚᱨᱩᱱ ᱢᱟᱦᱟᱛᱚ ᱧᱩᱛᱩᱢᱟᱱ ᱦᱚᱲ ᱫᱚ ᱱᱚᱫᱤᱭᱟ ᱡᱮᱞᱟ ᱨᱮᱱᱟᱝ ᱠᱚᱞᱭᱟᱱᱤ ᱠᱷᱚᱱ ST certificate ᱮ ᱧᱟᱢ ᱟᱠᱟᱫᱟ᱾ ᱚᱱᱟ ᱛᱟᱭᱱᱚᱢ ᱠᱚᱞᱭᱟᱱᱤ SDO deputation ᱟᱨ ᱚᱸᱰᱮ ᱜᱮ ᱵᱟᱰᱟᱭ ᱧᱟᱢ ᱮᱱᱟ, ᱵᱚᱨᱩᱱ ᱢᱟᱦᱟᱛᱚ ᱫᱚ CRI office ᱠᱷᱚᱱ ᱥᱯᱮᱥᱟᱞ ᱯᱟᱨᱢᱤᱥᱚᱱ ᱮᱢ ᱠᱟᱛᱮ ᱠᱟᱥᱴ ᱥᱟᱨᱴᱤᱯᱷᱤᱠᱮᱴ ᱠᱚ ᱮᱢ ᱟᱠᱟᱣᱟᱫᱮᱭᱟ᱾ United Forum of All Adivasi Organisation ᱯᱟᱦᱴᱟ ᱥᱮᱫ ᱠᱷᱚᱱᱟᱜ ᱜᱚᱴᱟ ᱞᱮᱱᱟ ᱠᱳᱞᱠᱟᱛᱟ ᱨᱮ ᱢᱮᱱᱟᱜ CRI office ᱜᱷᱮᱨᱟᱣ 27 ᱥᱮᱯᱴᱮᱢᱵᱚᱨ 2024᱾ ᱢᱮᱱᱠᱷᱟᱱ ᱚᱱᱟ ᱢᱟᱲᱟᱝ ᱨᱮᱜᱮ ᱯᱚᱥᱪᱤᱢ ᱵᱚᱝᱜᱚ ᱟᱥᱮᱠᱟ ᱯᱟᱦᱴᱟ ᱥᱮᱫ ᱠᱷᱚᱱᱟᱜ CRI office deputation ᱦᱩᱭ ᱥᱟᱹᱛ ᱮᱱᱟ᱾ ᱱᱚᱣᱟ ᱨᱮ ᱟᱹᱰᱤ ᱦᱚᱲᱟᱜ ᱢᱚᱱᱮ ᱨᱮ ᱠᱩᱠᱞᱤ ᱨᱟᱠᱟᱵ ᱠᱟᱱᱟ, ᱯᱚᱥᱪᱤᱢ ᱵᱚᱝᱜᱚ ᱟᱥᱮᱠᱟ ᱫᱚ United Forum of All Adivasi Organisation ᱥᱚᱸᱜᱮ ᱨᱮᱭ ᱛᱟᱦᱮᱱᱟ ᱥᱮ ᱵᱟᱝ? ᱪᱮᱫᱟᱜ ᱵᱟᱝᱢᱟ CRI office deputation ᱢᱟ 27 ᱥᱮᱯᱴᱮᱢᱵᱚᱨ ᱜᱚᱴᱟ ᱞᱮᱱᱟ᱾ ᱚᱱᱛᱮ ᱫᱚ ᱡᱟᱦᱟᱸᱜ ᱠᱟᱱ ᱜᱮ, 4 ᱥᱮᱯᱴᱮᱢᱵᱚᱨ CRI office deputation ᱮᱢ ᱠᱟᱛᱮ ᱛᱤᱱᱟᱹᱜ ᱜᱟᱱ ᱠᱟᱹᱢᱤ ᱦᱩᱭᱩᱜ ᱠᱟᱱᱟ, ᱚᱱᱟ ᱜᱮ ᱧᱮᱞ ᱨᱮᱱᱟᱜ᱾